ᱡᱟᱢᱥᱮᱫᱽᱯᱩᱨ ᱨᱮᱱᱟᱜ ᱠᱟᱵᱩᱞ ᱠᱞᱟᱵᱽ ᱦᱟᱣᱩᱥ ᱥᱟᱢᱟᱝ ᱨᱮ ᱦᱚᱞᱟ ᱥᱤᱧ ᱢᱟᱨᱥᱟᱞ ᱦᱩᱭ ᱟᱠᱟᱱᱟ ᱯᱷᱟᱭᱨᱤᱝ ᱜᱷᱚᱴᱚᱱ᱾ ᱱᱚᱣᱟ ᱜᱷᱚᱴᱚᱱ ᱨᱮ ᱨᱳᱦᱤᱛ ᱯᱟᱴᱷᱟᱠ ᱧᱩᱛᱩᱢᱟᱱ ᱢᱤᱫ ᱦᱚᱲᱮ ᱜᱷᱟᱹᱞ ᱟᱠᱟᱱᱟᱭ᱾ ᱡᱷᱟᱲᱠᱷᱚᱸᱰ ᱡᱟᱢᱥᱮᱫᱽᱯᱩᱨ ᱜᱩᱞᱢᱩᱨᱤ ᱛᱷᱟᱱᱟ ᱨᱮᱱᱟᱜ ᱠᱮᱵᱩᱞ ᱴᱟᱣᱩᱱ ᱨᱮ ᱥᱤᱧ ᱵᱮᱲᱟ ᱜᱮ ᱯᱷᱟᱭᱨᱤᱝ ᱦᱩᱭ ᱟᱠᱟᱱᱟ᱾ ᱱᱚᱣᱟ ᱯᱷᱟᱭᱨᱤᱝ ᱜᱷᱚᱴᱚᱱ ᱨᱮ ᱨᱳᱦᱤᱛ ᱯᱟᱴᱷᱟᱠ ᱧᱩᱛᱩᱢᱟᱱ ᱢᱤᱫ ᱦᱚᱲ ᱟᱜ ᱵᱚᱦᱚᱜ ᱨᱮ ᱱᱟᱥᱮᱭᱟᱜ ᱪᱷᱚᱭᱚᱜ ᱛᱚᱨᱟᱣ ᱠᱟᱱᱟ ᱢᱤᱫᱴᱟᱝ ᱥᱮᱸᱜᱮᱞ ᱥᱟᱨ ᱨᱮᱭᱟᱜ ᱜᱩᱞᱤ᱾ ᱚᱱᱟ ᱜᱩᱞᱤ ᱛᱮ ᱪᱷᱚᱭᱚᱜ ᱮᱱ ᱛᱟᱭᱚᱢ ᱩᱱᱤ ᱦᱚᱲᱮ ᱜᱷᱟᱹᱞ ᱟᱠᱟᱱᱟᱭ ᱟᱨ ᱤᱱᱟᱹ ᱛᱟᱭᱚᱢ ᱩᱱᱤ ᱦᱚᱥᱯᱤᱴᱟᱞ ᱛᱮ ᱪᱤᱠᱤᱛᱥᱟ ᱞᱟᱹᱜᱤᱫ ᱛᱮᱠᱚ ᱤᱫᱤ ᱠᱮᱫᱮᱭᱟ᱾ कुणाल सिंह मेरा ऊपर गोली चलाया है और गोली मेरा सर के ऊपर से छू करके पार हो गया है। सर में दो ठो स्टिच लगा है बस। कुछ आपसी रंजिश था, वो मेरे से बिजनेस के लिए पैसा मांग रहा था, हम देने के लिए मना कर दिया, इसलिए वो मेरे ऊपर गोली चलाई। दोस्ती यारी है उससे? दोस्ती यारी नहीं है, वो घर का साइड, मतलब पीछे साइड में रहता था और बिजनेस के लिए पैसा मांगा था कि पार्टनरशिप में बिजनेस करेंगे, और हम वो देने के लिए मना कर दिए तो मेरे ऊपर मारपीट किया। पहले पिस्टल का बट से मेरे को मारा और हम भागने का कोशिश किए तो मेरे ऊपर पिस्टल से फायरिंग कर दिया। कितना फायरिंग हुआ है? 7.6 का पिस्टल से फायरिंग तो चार राउंड हुआ है, उसमें से तीन राउंड हवाई फायरिंग हुआ है, एक राउंड मेरा सर पे लगा है। मांग 50,000 का कर, गाड़ी चलाने का, मतलब जो गाड़ी उड़ी कंपनी में चलता है ना, वो। ᱱᱚᱣᱟ ᱜᱷᱚᱴᱚᱱ ᱦᱩᱭᱮᱱ ᱛᱟᱭᱚᱢ ᱯᱩᱞᱤᱥ ᱱᱤᱛ ᱛᱩᱱᱠᱷᱤ ᱛᱚᱞᱟᱥ ᱨᱮ ᱢᱮᱱᱟᱜ ᱟᱠᱟᱫ ᱠᱚᱣᱟ᱾ ᱥᱟᱶᱛᱮ ᱱᱚᱣᱟ ᱜᱷᱚᱴᱚᱱ ᱥᱟᱶ ᱡᱚᱯᱲᱟᱣᱟᱱ ᱚᱱᱟ ᱜᱷᱚᱴᱚᱱ ᱴᱷᱟᱶ ᱠᱷᱚᱱ ᱜᱮ ᱠᱷᱳᱠᱟ ᱟᱨ ᱢᱤᱫᱴᱟᱝ ᱵᱟᱭᱤᱠ ᱠᱚ ᱧᱟᱢ ᱟᱠᱟᱫᱟ᱾ KAWC club है, इसी में फायरिंग घटना घटी है। इसमें रोहित कुमार पाठक को वो हल्का सा जख्म पहुंचा है माथा, कान के ऊपर। वो तो बता रहा है कि एक कुणाल है आनंद नगर का, उसी के साथ झंझट हो रहा है। तो यहाँ पे वही है, उससे सब प्रूफ परिचित है और आपस में ही झंझट किया। यहाँ तो लोग बता रहे हैं दो तीन राउंड फायर हुआ है। ᱱᱚᱣᱟ ᱜᱷᱚᱴᱚᱱ ᱵᱟᱵᱚᱫ ᱛᱮ ᱨᱳᱦᱤᱛ ᱯᱟᱴᱷᱟᱠ ᱮ ᱞᱟᱹᱭ ᱠᱟᱫᱟᱭ, ᱩᱱᱤ ᱥᱮᱛᱟᱜ ᱵᱮᱨ ᱱᱟᱥᱛᱟᱜ ᱞᱟᱹᱜᱤᱫ ᱛᱮ ᱴᱮᱯᱞᱮᱴ ᱪᱚᱠ ᱛᱮᱭ ᱥᱮᱴᱮᱨ ᱞᱮᱱᱟᱭ ᱟᱨ ᱚᱸᱰᱮ ᱠᱩᱞᱫᱤᱯ ᱥᱤᱝ ᱥᱮᱴᱮᱨ ᱠᱟᱛᱮ ᱴᱟᱣᱩᱱ ᱠᱞᱟᱵ ᱛᱮᱭ ᱤᱫᱤ ᱞᱮᱫᱮᱭᱟᱭ ᱵᱟᱭᱤᱠ ᱛᱮ ᱫᱮᱡ ᱠᱟᱛᱮ᱾ ᱤᱱᱟᱹ ᱛᱟᱭᱚᱢ ᱩᱱᱤ ᱚᱸᱰᱮ ᱯᱷᱟᱭᱨᱤᱝ ᱮ ᱮᱛᱚᱦᱚᱵ ᱞᱮᱫᱼᱟ᱾ ᱨᱳᱦᱤᱛ ᱯᱟᱴᱷᱟᱠ ᱟᱜ ᱞᱟᱹᱭ ᱢᱮᱱᱟᱜ ᱟᱠᱟᱫᱟ, ᱠᱩᱱᱟᱞ ᱥᱤᱝ ᱫᱚ ᱵᱤᱡᱽᱱᱮᱥ ᱞᱟᱹᱜᱤᱫ ᱛᱮ 50,000 ᱴᱟᱠᱟᱭ ᱠᱷᱚᱭ ᱞᱮᱫᱮᱭᱟ᱾ ᱤᱱᱟᱹ ᱛᱟᱭᱚᱢ ᱟᱨ ᱱᱚᱣᱟ ᱢᱩᱫᱽ ᱨᱮᱜᱮ ᱱᱮᱭᱟᱣ ᱠᱷᱟᱹᱯᱟᱹᱨᱤ ᱦᱩᱭ ᱞᱮᱱᱟ, ᱡᱟᱦᱟᱸ ᱨᱮ ᱩᱱᱤ ᱪᱮᱛᱟᱱ ᱨᱮ ᱯᱷᱟᱭᱨᱤᱝ ᱮ ᱮᱛᱚᱦᱚᱵ ᱞᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾